ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧ ᱟᱹᱰᱤ ᱟᱞᱜᱟᱛᱮ ᱥᱳᱥᱟᱞ ᱢᱤᱰᱤᱭᱟ ᱦᱚᱛᱮ ᱛᱮ, ᱱᱚᱣᱟ ᱤᱭᱩᱴᱩᱵᱽ ᱵᱷᱤᱰᱤᱭᱳ ᱦᱚᱛᱮ ᱛᱮ ᱟᱨ ᱥᱚᱥᱛᱚᱨ ᱠᱟᱛᱷᱟ ᱠᱚ ᱟᱸᱡᱚᱢ ᱛᱮ, ᱢᱤᱫ ᱮᱴᱟᱜ ᱵᱚᱭᱦᱟ ᱢᱤᱥᱨᱟ ᱠᱚᱣᱟᱜ ᱞᱟᱹᱭ ᱠᱟᱛᱷᱟ ᱥᱮᱫ ᱞᱮᱠᱟᱛᱮ, ᱤᱥᱥᱚᱨ ᱨᱮᱱ ᱜᱩᱛᱤ ᱠᱚ ᱚᱠᱟ ᱠᱚ ᱞᱟᱹᱭᱮᱫ ᱠᱟᱱ, ᱩᱱᱠᱩᱣᱟᱜ ᱠᱟᱛᱷᱟ ᱠᱚ ᱟᱸᱡᱚᱢ ᱥᱮ ᱩᱱᱠᱩ ᱠᱚ ᱦᱚᱛᱮ ᱛᱮ ᱛᱮᱦᱮᱧ ᱤᱥᱥᱚᱨᱟᱜ ᱠᱟᱛᱷᱟ ᱠᱚ ᱟᱹᱰᱤ ᱟᱞᱜᱟ ᱛᱮᱢ ᱧᱟᱢ ᱮᱫᱟ᱾ ᱢᱮᱱᱠᱷᱟᱡ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱦᱟᱸᱜ ᱢᱤᱫᱴᱤᱡ ᱱᱚᱝᱠᱟᱱᱟᱜ ᱥᱚᱢᱚᱭ ᱦᱤᱡᱩᱜᱼᱟ, ᱢᱤᱫᱴᱤᱡ ᱱᱚᱝᱠᱟᱱᱟᱜ ᱚᱠᱛᱮ ᱦᱤᱡᱩᱜᱼᱟ, ᱤᱥᱥᱚᱨᱟᱜ ᱠᱟᱛᱷᱟ ᱠᱚ ᱟᱢ ᱵᱟᱢ ᱧᱟᱢ ᱜᱚᱫᱟ᱾ ᱤᱥᱥᱚᱨᱟᱜ ᱠᱟᱛᱷᱟ ᱠᱚ ᱱᱩᱱᱟᱹᱜ ᱟᱞᱜᱟ ᱛᱮ, ᱱᱤᱱᱟᱹᱜ ᱥᱟᱫᱷᱟᱨᱚᱱ ᱛᱟᱹᱨᱤᱠᱟ ᱛᱮ ᱟᱢ ᱵᱟᱢ ᱧᱟᱢ ᱫᱟᱲᱮᱭᱟᱜᱼᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱟᱨ ᱢᱤᱥᱨᱟ, ᱛᱮᱦᱮᱧ ᱤᱥᱥᱚᱨᱟᱜ ᱠᱟᱛᱷᱟ ᱨᱮᱭᱟᱜ ᱢᱚᱛᱞᱚᱵ ᱛᱮᱫ ᱟᱨ ᱫᱟᱢ ᱛᱮᱫ ᱟᱨ ᱚᱱᱟ ᱫᱩᱞᱟᱹᱲ ᱛᱮᱫ ᱛᱮᱦᱮᱧ ᱟᱢ ᱵᱟᱰᱟᱭ ᱢᱮ᱾ ᱪᱮᱫᱟᱜ ᱛᱮᱦᱮᱧ ᱤᱥᱥᱚᱨᱟᱜ ᱠᱟᱛᱷᱟ ᱟᱢᱟᱜ ᱡᱤᱭᱚᱱ ᱨᱮ ᱥᱮ ᱟᱢᱟᱜ ᱞᱩᱛᱩᱨ ᱦᱟᱹᱵᱤᱡ ᱦᱤᱡᱩᱜ ᱠᱟᱱᱟ? ᱱᱚᱣᱟ ᱵᱷᱤᱰᱤᱭᱳ ᱯᱮ ᱧᱮᱞ ᱮᱫᱟ ᱟᱯᱮ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ, ᱡᱚᱛᱚ ᱠᱚ ᱤᱧ ᱟᱨ ᱟᱞᱮᱭᱟᱜ ᱱᱚᱣᱟ ᱴᱤᱢ ᱥᱮᱫ ᱠᱷᱚᱡ ᱡᱤᱥᱩ ᱢᱟᱨᱟᱝ, ᱡᱟᱭ ᱢᱟᱹᱥᱤ ᱠᱤ᱾ ᱤᱥᱥᱚᱨ ᱵᱟᱵᱟ ᱫᱚ ᱟᱨ ᱢᱤᱫᱴᱮᱡ ᱟᱹᱛ ᱟᱨ ᱚᱠᱛᱮᱭ ᱮᱢ ᱠᱟᱜ ᱵᱚᱱᱟ ᱩᱱᱤᱭᱟᱜ ᱠᱟᱛᱷᱟ ᱟᱸᱡᱚᱢ ᱞᱟᱹᱜᱤᱫ, ᱟᱨ ᱩᱱᱤᱭᱟᱜ ᱠᱟᱛᱷᱟ ᱠᱚ ᱢᱚᱡᱽ ᱛᱮᱵᱚᱱ ᱵᱩᱡᱷᱟᱹᱣ ᱫᱟᱲᱮᱭᱟᱜ, ᱩᱱᱤᱭᱟᱜ ᱠᱟᱛᱷᱟ ᱠᱚ ᱡᱮᱢᱚᱱ ᱢᱤᱫ ᱮᱴᱟᱜ ᱠᱚᱴᱷᱮᱡ ᱵᱚᱱ ᱞᱟᱹᱭ ᱫᱟᱲᱮᱭᱟᱜ, ᱚᱱᱟ ᱨᱮᱭᱟᱜ ᱟᱹᱛ ᱟᱨ ᱚᱠᱛᱮ ᱮᱢ ᱠᱟᱜ ᱵᱚᱱᱟ᱾ ᱟᱫᱚ ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ, ᱡᱮᱢᱚᱱ ᱤᱥᱥᱚᱨᱟᱜ ᱠᱟᱛᱷᱟ ᱠᱚ ᱟᱢᱮᱢ ᱧᱟᱢ ᱜᱚᱫ ᱟᱨ ᱟᱢᱮᱢ ᱵᱩᱡᱷᱟᱹᱣ ᱫᱟᱲᱮᱭᱟᱜ, ᱟᱨ ᱟᱢᱟᱜ ᱡᱤᱭᱚᱱ ᱨᱮ ᱤᱥᱥᱚᱨᱟᱜ ᱫᱩᱞᱟᱹᱲ ᱫᱚ ᱪᱮᱫ ᱠᱟᱱᱟ, ᱚᱱᱟ ᱟᱢᱮᱢ ᱵᱟᱰᱟᱭ ᱫᱟᱲᱮᱭᱟᱜ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧ ᱤᱥᱥᱚᱨᱟᱜ ᱠᱟᱛᱷᱟ ᱦᱚᱸᱵᱚᱱ ᱟᱸᱡᱚᱢ ᱮᱫᱟ, ᱜᱤᱨᱡᱟᱹ ᱦᱚᱸᱵᱚᱱ ᱪᱟᱞᱟᱜ ᱠᱟᱱᱟ, ᱦᱤᱨᱤ ᱦᱚᱸᱵᱚᱱ ᱪᱟᱞᱟᱜ ᱠᱟᱱᱟ, ᱱᱟᱭᱤᱴ ᱢᱤᱴᱤᱝ ᱠᱚᱭ ᱡᱚᱝ ᱞᱟᱹᱜᱤᱫ ᱦᱚᱸᱵᱚᱱ ᱪᱟᱞᱟᱜ ᱠᱟᱱᱟ, ᱦᱤᱨᱤ ᱦᱤᱯᱤᱨᱤ ᱡᱚᱛᱚᱣᱟᱜ ᱯᱚᱨᱚᱵᱽ ᱠᱚᱨᱮ ᱟᱵᱚ ᱵᱚᱱ ᱪᱟᱞᱟᱜ ᱠᱟᱱᱟ᱾ ᱢᱮᱱᱠᱷᱟᱡ ᱛᱮᱦᱮᱧ ᱪᱮᱫ ᱟᱢᱮᱢ ᱦᱩᱫᱤᱥ ᱠᱟᱜᱼᱟ ᱥᱮ ᱚᱠᱟ ᱚᱠᱟ ᱦᱩᱫᱤᱥ ᱦᱤᱡᱩᱜ ᱠᱟᱱᱟ ᱡᱮ ᱤᱥᱥᱚᱨ ᱟᱢ ᱛᱩᱞᱩᱡ ᱢᱮᱱᱟᱭᱟ? ᱱᱚᱝᱠᱟᱱᱟᱜ ᱥᱚᱥᱛᱚᱨ ᱨᱮ ᱠᱟᱛᱷᱟ ᱢᱮᱱᱟᱜᱼᱟ ᱡᱟᱦᱟᱸ ᱴᱷᱮᱡ ᱚᱞ, ᱡᱮ ᱠᱤ ᱤᱥᱥᱚᱨᱮ ᱢᱮᱱᱫᱟ, ᱤᱥᱥᱚᱨᱮ ᱨᱚᱲᱫᱟ, ᱚᱸᱰᱮ ᱤᱥᱥᱚᱨ ᱟᱢᱮ ᱞᱟᱹᱭᱟᱢ ᱠᱟᱱᱟ, ᱥᱮ ᱢᱟᱱᱣᱟ ᱠᱚ, ᱥᱮ ᱟᱡ ᱨᱮ ᱚᱠᱚᱭ ᱠᱚ ᱵᱤᱥᱣᱟᱹᱥᱚᱜ ᱠᱟᱱ, ᱥᱮ ᱟᱭᱟᱜ ᱠᱟᱛᱷᱟ ᱚᱠᱚᱭ ᱠᱚ ᱞᱟᱹᱭᱮᱫ ᱠᱟᱱ, ᱥᱮ ᱟᱡ ᱚᱠᱚᱭ ᱠᱚ ᱥᱮᱸᱫᱽᱨᱟᱭᱮᱫᱮ ᱠᱟᱱ, ᱩᱱᱠᱩ ᱩᱯᱚᱨ ᱛᱮ ᱛᱮᱦᱮᱧᱮ ᱢᱮᱱᱫᱟ, ᱥᱮ ᱩᱱᱠᱩ ᱞᱟᱹᱜᱤᱫ ᱮ ᱢᱮᱱᱫᱟ, ᱛᱮᱦᱮᱧ ᱟᱢ ᱛᱩᱞᱩᱡ ᱢᱤᱱᱟᱹᱧᱟ, ᱚᱱᱠᱟᱱᱟᱜ ᱠᱟᱛᱷᱟ ᱢᱮᱱᱟᱜᱼᱟ᱾ ᱟᱫᱚ ᱛᱮᱦᱮᱧ ᱱᱚᱣᱟ ᱵᱟᱵᱚᱛ ᱨᱮᱜᱮ ᱵᱚᱱ ᱧᱮᱞᱟ᱾ ᱟᱫᱚ ᱵᱷᱤᱰᱤᱭᱳ ᱢᱟ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱢᱮ, ᱮᱴᱟᱜ ᱵᱷᱤᱰᱤᱭᱳ ᱞᱮᱠᱟ ᱫᱚ ᱟᱞᱚᱢ ᱜᱟᱥᱟᱣ ᱯᱟᱨᱚᱢ ᱜᱚᱫ ᱠᱟᱜᱼᱟ, ᱟᱨ ᱵᱟᱝᱠᱷᱟᱡ ᱛᱷᱚᱲᱟ ᱦᱚᱸ ᱵᱟᱢ ᱵᱟᱰᱟᱭ ᱫᱟᱲᱮᱭᱟᱜᱼᱟ᱾ ᱟᱫᱚ ᱪᱮᱫ ᱪᱚ ᱚᱠᱟ ᱴᱷᱮᱡ ᱪᱚ ᱞᱟᱹᱭᱟᱹᱜᱚᱜ ᱠᱟᱱ ᱟᱨᱮᱢ ᱧᱮᱞ ᱜᱚᱫ ᱠᱮᱫᱟ ᱤᱱᱟᱹ ᱚᱠᱛᱮ ᱥᱚᱢᱚᱭ ᱨᱮ, ᱟᱫᱚ ᱢᱚᱡᱽ ᱵᱟᱢ ᱟᱹᱭᱠᱟᱹᱣ ᱞᱮᱫᱟ, ᱜᱟᱥᱟᱣ ᱛᱟᱵ ᱜᱚᱫ ᱠᱟᱫᱟᱢ᱾ ᱢᱮᱱᱠᱷᱟᱡ ᱛᱮᱦᱮᱧ ᱮᱴᱟᱜ ᱵᱷᱤᱰᱤᱭᱳ ᱞᱮᱠᱟ ᱛᱮᱦᱮᱧ ᱟᱢᱮᱢ ᱜᱟᱥᱟᱣ ᱯᱟᱨᱚᱢ ᱞᱮᱠᱷᱟᱡ ᱟᱢᱟᱜ ᱡᱤᱭᱚᱱ ᱨᱮ ᱟᱭᱢᱟ ᱞᱳᱠᱥᱟᱱ ᱢᱮᱱᱟᱜᱼᱟ, ᱟᱢᱟᱜ ᱡᱤᱭᱚᱱ ᱨᱮ ᱟᱭᱢᱟ ᱩᱛᱟᱹᱨ ᱦᱟᱹᱱᱤ ᱦᱩᱭᱩᱜᱼᱟ᱾ ᱛᱮᱦᱮᱧ ᱤᱥᱥᱚᱨᱟᱜ ᱠᱟᱛᱷᱟ ᱠᱷᱚᱡ ᱡᱩᱫᱤ ᱟᱢᱮᱢ ᱯᱷᱟᱨᱟᱠᱚᱜ ᱠᱷᱟᱡ, ᱤᱥᱥᱚᱨ ᱦᱚᱸ ᱟᱭᱟᱜ ᱫᱟᱭᱟ ᱠᱷᱚᱡ, ᱟᱭᱟᱜ ᱫᱩᱞᱟᱹᱲ ᱠᱷᱚᱡ, ᱚᱠᱟ ᱵᱚᱨᱫᱟᱱ ᱟᱢᱮ ᱮᱢᱟᱢ, ᱚᱠᱟ ᱫᱚ ᱥᱮᱨᱢᱟ ᱢᱩᱨᱟᱹᱭ ᱨᱮᱭᱟᱜ ᱵᱚᱨᱫᱟᱱ ᱟᱢᱮ ᱮᱢᱟᱢ, ᱚᱱᱟ ᱠᱷᱚᱡ ᱩᱱᱤ ᱦᱚᱸᱭ ᱯᱷᱟᱨᱟᱠᱚᱜᱼᱟ, ᱥᱟᱺᱜᱤᱧ ᱤᱫᱤᱜᱼᱟᱭ᱾ ᱟᱢ ᱠᱷᱚᱡ ᱮ ᱥᱟᱺᱜᱤᱧ ᱞᱮᱱᱠᱷᱟᱡ ᱟᱵᱮᱱ ᱛᱟᱞᱟ ᱨᱮᱫᱚ ᱟᱹᱰᱤ ᱥᱟᱺᱜᱤᱧ ᱥᱟᱺᱜᱤᱧ ᱦᱩᱭᱩᱜᱼᱟ, ᱟᱨ ᱚᱱᱟ ᱵᱷᱚᱨ ᱟᱨ ᱥᱟᱹᱦᱟᱹᱭ ᱫᱚ ᱟᱢ ᱵᱟᱢ ᱧᱟᱢᱟ᱾ ᱟᱫᱚ ᱛᱮᱦᱮᱧ ᱤᱥᱥᱚᱨ ᱛᱮᱦᱮᱧ ᱟᱵᱚ ᱞᱟᱹᱜᱤᱫ ᱥᱮ ᱟᱡ ᱨᱮ ᱚᱠᱚᱭ ᱠᱚ ᱵᱤᱥᱣᱟᱹᱥᱚᱜ ᱠᱟᱱ, ᱟᱡ ᱨᱮ ᱚᱠᱚᱭ ᱠᱚ ᱯᱟᱹᱛᱭᱟᱹᱣ ᱠᱟᱱ, ᱩᱱᱠᱩ ᱞᱟᱹᱜᱤᱫ ᱛᱮ ᱛᱮᱦᱮᱧ ᱪᱮᱫ ᱮ ᱢᱮᱱᱫᱟ, ᱫᱮᱞᱟ ᱵᱚᱱ ᱵᱟᱰᱟᱭᱟ᱾ ᱡᱩᱫᱤ ᱟᱢ ᱴᱷᱮᱡ ᱛᱮᱦᱮᱧ ᱱᱤᱛᱚᱜ ᱵᱟᱭᱵᱮᱞ ᱢᱮᱱᱟᱜ ᱠᱷᱟᱡ, ᱢᱟ ᱟᱢ ᱦᱚᱸ ᱧᱟᱢ ᱢᱮ, ᱟᱨ ᱵᱟᱠᱷᱟᱡ ᱠᱟᱜᱚᱡᱽ ᱠᱚᱞᱚᱢ ᱨᱮ ᱚᱞ ᱠᱟᱢ, ᱟᱨ ᱵᱟᱝᱠᱷᱟᱡ ᱫᱤᱥᱟᱹ ᱠᱟᱢ᱾ ᱡᱚᱛᱚ ᱠᱷᱚᱡ ᱵᱷᱟᱹᱜᱤᱭᱟᱜ ᱢᱟ ᱠᱟᱱ ᱫᱤᱥᱟᱹ ᱫᱚᱦᱚ᱾ ᱫᱤᱥᱟᱹ ᱫᱚᱦᱚ ᱛᱮᱫᱚ ᱪᱮᱫ ᱦᱩᱭᱩᱜ ᱠᱟᱱᱟ? ᱡᱟᱦᱟᱸ ᱛᱤᱱ ᱨᱮᱜᱮ ᱟᱵᱚ ᱚᱱᱟ ᱫᱚ ᱵᱟᱭᱵᱮᱞ ᱠᱷᱚᱡ ᱵᱚᱱ ᱚᱴᱟᱜ ᱧᱟᱢ ᱫᱟᱲᱮᱭᱟᱜᱼᱟ, ᱥᱮ ᱢᱚᱱᱮ ᱨᱮ ᱛᱟᱦᱮᱱᱟ ᱚᱱᱟ ᱫᱚ, ᱥᱮ ᱚᱱᱟ ᱟᱢᱮᱢ ᱞᱟᱹᱭ ᱫᱟᱲᱮᱭᱟᱜᱼᱟ, ᱥᱮ ᱚᱱᱟ ᱟᱢᱮᱢ ᱫᱤᱥᱟᱹᱣ ᱠᱟᱜ ᱠᱷᱟᱡ ᱤᱥᱥᱚᱨ ᱛᱩᱞᱩᱡ ᱢᱤᱫᱴᱮᱡ ᱟᱹᱰᱤ ᱡᱟᱢᱟᱲ ᱵᱤᱥᱣᱟᱹᱥ ᱦᱤᱡᱩᱜ ᱠᱟᱱᱟ᱾ ᱧᱮᱞ ᱵᱚᱱ, ᱵᱟᱭᱵᱮᱞ ᱨᱮᱭᱟᱜ ᱡᱟᱦᱟᱱᱟᱜ ᱠᱟᱹᱞᱤ ᱠᱚ ᱟᱵᱚ ᱵᱚᱱ ᱫᱤᱥᱟᱹᱣ ᱠᱟᱜ ᱠᱷᱟᱡ, ᱤᱥᱥᱚᱨᱟᱜ ᱢᱤᱫᱴᱮᱡ ᱫᱩᱞᱟᱹᱲ ᱥᱮ ᱫᱟᱭᱟ ᱵᱟᱵᱚᱫ ᱨᱮ ᱟᱹᱰᱤ ᱢᱤᱫᱴᱮᱱ ᱵᱤᱥᱣᱟᱹᱥ, ᱠᱷᱟᱹᱱᱫᱽᱨᱤᱧ ᱵᱤᱥᱣᱟᱹᱥ ᱦᱤᱡᱩᱜ ᱠᱟᱱᱟ᱾ ᱟᱨ ᱟᱹᱰᱤ ᱢᱚᱡᱽ ᱚᱱᱟ ᱫᱚᱢ ᱵᱟᱰᱟᱭ ᱫᱟᱲᱮᱭᱟᱜᱼᱟ᱾ ᱟᱨ ᱚᱱᱟ ᱫᱚ ᱤᱥᱥᱚᱨ ᱵᱟᱵᱚᱫ ᱨᱮ ᱟᱢᱮᱢ ᱵᱟᱰᱟᱭ ᱫᱟᱲᱮᱭᱟᱜᱼᱟ᱾ ᱤᱥᱥᱚᱨ ᱛᱩᱞᱩᱡ ᱟᱢᱟᱜ ᱫᱩᱞᱟᱹᱲ ᱛᱟᱦᱮᱱᱟ᱾ ᱟᱨ ᱟᱹᱰᱤ ᱡᱟᱢᱟᱲ ᱥᱮ ᱢᱤᱫᱴᱮᱡ ᱠᱷᱟᱹᱱᱫᱽᱨᱤᱧ ᱢᱚᱱ ᱛᱮ ᱟᱢ ᱩᱱᱤ ᱴᱷᱮᱱ ᱮᱢ ᱠᱚᱭ ᱡᱚᱝᱟ ᱟᱨ ᱥᱟᱹᱨᱤᱜᱮ ᱟᱢᱟᱜ ᱵᱤᱥᱣᱟᱹᱥ ᱞᱮᱠᱟ, ᱪᱮᱫᱟᱜ ᱛᱮ ᱚᱱᱟ ᱠᱟᱹᱞᱤ ᱫᱚ, ᱚᱱᱟ ᱵᱚᱪᱚᱱ ᱫᱚ ᱟᱢᱮᱢ ᱫᱤᱥᱟᱹᱣ ᱠᱟᱜᱼᱟ ᱟᱨ ᱚᱱᱟᱨᱮ ᱟᱹᱰᱤ ᱡᱟᱢᱟᱲ ᱵᱤᱥᱣᱟᱹᱥ ᱛᱟᱦᱮᱱ ᱛᱟᱢᱟ᱾ ᱤᱥᱥᱚᱨ ᱫᱚ ᱟᱢᱮ ᱵᱷᱚᱨ ᱢᱟ, ᱤᱥᱥᱚᱨ ᱫᱚ ᱟᱢᱮ ᱫᱩᱞᱟᱹᱲ ᱢᱮᱭᱟ ᱟᱨ ᱟᱢᱟᱜ ᱡᱤᱭᱚᱱ ᱨᱮ ᱚᱠᱟᱴᱟᱜ ᱨᱮᱸᱜᱮᱡ ᱠᱟᱱ, ᱚᱱᱟ ᱨᱮᱸᱜᱮᱡ ᱫᱚ ᱟᱢᱮ ᱯᱩᱨᱩᱱ ᱛᱟᱢᱟ, ᱤᱥᱥᱚᱨ ᱟᱢᱮ ᱜᱚᱲᱚ ᱟᱢᱟ᱾ ᱵᱟᱭᱵᱮᱞ ᱠᱷᱚᱡ ᱵᱚᱱ ᱧᱟᱢᱟ ᱡᱤᱥᱟᱭᱟ ᱱᱟᱵᱤ ᱯᱩᱛᱷᱤ 43 ᱦᱟᱹᱴᱤᱧ ᱟᱨ ᱯᱟᱲᱦᱟᱣ ᱛᱮᱫᱚ 5 ᱠᱟᱹᱞᱤ᱾ ᱚᱸᱰᱮᱭ ᱢᱮᱱᱫᱟ, "मत डर, क्योंकि मैं तेरे साथ हूँ।" ᱢᱮᱱᱫᱟᱭ, "ᱟᱞᱚᱢ ᱵᱚᱛᱚᱨᱚᱜᱼᱟ, ᱮᱱᱛᱮᱫ ᱤᱧ ᱟᱢ ᱛᱩᱞᱩᱡ ᱢᱤᱱᱟᱹᱧᱟ᱾" ᱥᱟᱯᱷᱟ ᱥᱟᱹᱯᱷᱤ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱤᱥᱥᱚᱨ ᱥᱟᱯᱷᱟ ᱥᱟᱹᱯᱷᱤ ᱯᱩᱥᱴᱟᱹᱣ ᱛᱮᱭ ᱢᱮᱱᱫᱟ, ᱢᱮᱱᱫᱟᱭ, "ᱟᱞᱚᱢ ᱵᱚᱛᱚᱨᱚᱜᱼᱟ, ᱮᱱᱛᱮᱫ ᱤᱧ ᱟᱢ ᱛᱩᱞᱩᱡ ᱢᱮᱱᱟᱢᱟ, ᱮᱱᱛᱮᱫ ᱤᱧ ᱟᱢ ᱛᱩᱞᱩᱡ ᱢᱤᱱᱟᱹᱧᱟ ᱟᱨ ᱡᱚᱛᱚ ᱜᱷᱟᱹᱲᱤᱡ ᱤᱧ ᱛᱟᱦᱮᱱ ᱠᱟᱱᱟ᱾" ᱟᱫᱚ ᱛᱮᱦᱮᱧ ᱡᱩᱫᱤ ᱛᱮᱦᱮᱧ ᱟᱵᱚ ᱤᱥᱥᱚᱨ ᱟᱵᱚ ᱛᱩᱞᱩᱡ ᱢᱮᱱᱟᱭ ᱠᱷᱟᱡ, ᱟᱢᱟᱜ ᱯᱟᱲᱦᱟᱜ ᱛᱩᱞᱩᱡ ᱦᱚᱸ ᱢᱮᱱᱟᱭᱟ, ᱟᱢᱮᱢ ᱯᱟᱲᱦᱟᱜ ᱠᱟᱱᱟ ᱩᱱ ᱡᱚᱠᱷᱮᱡ ᱦᱚᱸ ᱢᱮᱱᱟᱭᱟ, ᱟᱢᱮᱢ ᱠᱟᱹᱢᱤᱭᱮᱫᱟ ᱩᱱ ᱡᱚᱠᱷᱮᱡ ᱦᱚᱸ ᱢᱮᱱᱟᱭᱟ, ᱟᱢ ᱵᱟᱦᱨᱮ ᱡᱟᱦᱟᱸ ᱡᱟᱭᱜᱟ ᱛᱮ ᱠᱟᱹᱢᱤᱢ ᱪᱟᱞᱟᱜ ᱠᱟᱱᱟ ᱩᱱ ᱡᱚᱠᱷᱮᱡ ᱦᱚᱸ ᱟᱢ ᱛᱩᱞᱩᱡ ᱢᱮᱱᱟᱭᱟ᱾ ᱡᱚᱛᱚᱣᱟᱜ ᱠᱟᱹᱢᱤ ᱚᱠᱛᱮ ᱨᱮ ᱤᱥᱥᱚᱨ ᱟᱢ ᱛᱩᱞᱩᱡ ᱢᱮᱱᱟᱭᱟ᱾ ᱟᱫᱚ ᱡᱟᱦᱟᱱᱟᱜ ᱵᱟᱹᱲᱤᱡ ᱦᱩᱫᱤᱥ ᱠᱚᱛᱮ, ᱵᱟᱹᱲᱤᱡ ᱠᱟᱹᱢᱤ ᱠᱚᱛᱮ ᱡᱩᱫᱤ ᱟᱢᱟᱜ ᱢᱚᱱ ᱚᱱᱛᱚᱨ ᱠᱚᱢ ᱵᱟᱹᱲᱤᱡ ᱛᱟᱢ ᱠᱷᱟᱡ, ᱤᱥᱥᱚᱨ ᱚᱠᱟ ᱟᱢ ᱴᱷᱮᱡ ᱛᱟᱦᱮᱱ ᱠᱟᱱ ᱚᱱᱟ ᱠᱷᱚᱡ ᱫᱚᱭ ᱯᱷᱟᱨᱟᱠ ᱤᱫᱤᱜᱼᱟ, ᱵᱟᱹᱭ ᱵᱟᱹᱭ ᱛᱮᱭ ᱥᱟᱺᱜᱤᱧ ᱤᱫᱤᱜᱼᱟ ᱟᱨ ᱟᱢ ᱠᱷᱚᱡ ᱟᱹᱰᱤ ᱥᱟᱺᱜᱤᱧᱚᱜᱼᱟ᱾ ᱱᱩᱱᱟᱹᱜ ᱮ ᱥᱟᱺᱜᱤᱧᱚᱜᱼᱟ ᱟᱨ ᱤᱥᱥᱚᱨ ᱴᱷᱮᱡ ᱟᱢ ᱫᱚ ᱵᱟᱢ ᱥᱩᱨ ᱫᱟᱲᱮᱭᱟᱜᱼᱟ᱾ ᱚᱱᱟ ᱤᱭᱟᱹᱛᱮ ᱛᱮᱦᱮᱧ ᱤᱥᱥᱚᱨ ᱯᱩᱥᱴᱟᱹᱣ ᱛᱮ ᱱᱚᱣᱟ ᱡᱮᱥᱟᱭᱟ ᱱᱟᱵᱤ ᱯᱩᱛᱷᱤ 43 ᱦᱟᱹᱴᱤᱧ 5 ᱠᱟᱹᱞᱤ ᱨᱮᱭ ᱢᱮᱱᱫᱟ, ᱤᱥᱥᱚᱨ ᱫᱚ ᱟᱢ ᱛᱩᱞᱩᱡ ᱢᱮᱱᱟᱭᱟ᱾ ᱢᱮᱱᱫᱟᱭ, ᱟᱞᱚᱢ ᱵᱚᱛᱚᱨᱚᱜᱼᱟ᱾ ᱚᱸᱰᱮ ᱦᱚᱸᱭ ᱢᱮᱱᱫᱟ, ᱟᱞᱚᱢ ᱵᱚᱛᱚᱨᱚᱜᱼᱟ᱾ ᱵᱚᱛᱚᱨᱚᱜ ᱨᱮᱭᱟᱜ ᱡᱟᱦᱟᱱ ᱡᱟᱹᱨᱩᱲ ᱵᱟᱹᱱᱩᱜᱼᱟ᱾ ᱡᱮ ᱠᱤ ᱵᱟᱹᱭᱨᱤ ᱫᱩᱥᱢᱟᱱ ᱠᱷᱚᱡ ᱤᱧ ᱵᱚᱛᱚᱨᱚᱜᱼᱟ, ᱥᱮ ᱵᱟᱹᱲᱤᱡ ᱠᱚ ᱨᱚᱲᱮᱫ ᱠᱟᱱ ᱚᱱᱟ ᱠᱷᱚᱡ ᱤᱧ ᱵᱚᱛᱚᱨᱚᱜᱼᱟ, ᱡᱟᱦᱟᱱᱟᱜ ᱠᱚ ᱨᱟᱸᱜᱟᱣᱟᱹᱧ ᱠᱟᱱᱟ ᱚᱱᱟ ᱤᱭᱟᱹᱛᱤᱧ ᱵᱚᱛᱚᱨᱚᱜᱼᱟ, ᱥᱮ ᱡᱚᱢᱟᱜ ᱵᱟᱹᱱᱩᱜ ᱛᱤᱧᱟᱹ ᱚᱱᱟ ᱤᱭᱟᱹᱛᱤᱧ ᱵᱚᱛᱚᱨᱚᱜᱼᱟ, ᱥᱮ ᱨᱮᱸᱜᱮᱡ ᱛᱮᱛᱟᱝ ᱨᱮ ᱟᱹᱰᱤ ᱢᱩᱥᱠᱤᱞ ᱯᱟᱲᱟᱜ ᱠᱟᱱᱟ, ᱥᱮ ᱵᱮᱨᱳᱡᱽᱜᱟᱨ ᱜᱤᱭᱟᱹᱧ ᱚᱱᱟ ᱤᱭᱟᱹᱛᱮ ᱢᱤᱫᱴᱤᱧ ᱵᱚᱛᱚᱨᱚᱜᱼᱟ, ᱚᱱᱠᱟ ᱞᱮᱠᱟᱱᱟᱜ ᱵᱟᱝ᱾ ᱢᱮᱱᱫᱟᱭ, ᱟᱞᱚᱢ ᱵᱚᱛᱚᱨᱚᱜᱼᱟ, ᱮᱱᱛᱮᱫ ᱤᱧ ᱟᱢ ᱛᱩᱞᱩᱡ ᱢᱤᱱᱟᱹᱧᱟ᱾ ᱟᱫᱚ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱦᱩᱫᱤᱥ ᱨᱮᱭᱟᱜ ᱢᱤᱫᱴᱮᱡ ᱡᱟᱹᱨᱩᱲ ᱠᱟᱱᱟ᱾ ᱡᱩᱫᱤ ᱤᱥᱥᱚᱨ, ᱚᱠᱚᱭ ᱫᱚ ᱱᱚᱣᱟ ᱫᱷᱟᱹᱨᱛᱤᱭ ᱵᱮᱱᱟᱣ ᱠᱟᱜ, ᱢᱟᱱᱣᱟ ᱠᱚᱭ ᱵᱮᱱᱟᱣ ᱠᱟᱜ ᱠᱚᱣᱟ, ᱩᱱᱤᱜᱮ ᱡᱩᱫᱤ ᱟᱵᱚ ᱛᱩᱞᱩᱡ ᱢᱮᱱᱟᱭ ᱠᱷᱟᱡ, ᱛᱚᱵᱮ ᱟᱨ ᱵᱚᱛᱚᱨᱚᱜ ᱨᱮᱭᱟᱜ ᱪᱮᱫ ᱡᱟᱹᱨᱩᱲ ᱢᱮᱱᱟᱜᱼᱟ? ᱪᱮᱫ ᱤᱭᱟᱹ ᱞᱟᱹᱜᱤᱫ ᱛᱮᱵᱚᱱ ᱵᱚᱛᱚᱨᱚᱜᱼᱟ? ᱩᱱᱤ ᱫᱚ ᱡᱚᱢᱟᱜ ᱮ ᱠᱩᱞᱟᱹᱣ ᱫᱟᱲᱮᱭᱟᱵᱚᱱᱟ᱾ ᱮᱱᱛᱮᱫ ᱠᱟᱹᱢᱤ ᱨᱮᱭᱟᱜ ᱫᱟᱲᱮᱭ ᱮᱢᱟᱢᱟ ᱟᱨ ᱟᱢᱮᱢ ᱟᱨᱡᱟᱣᱟ ᱟᱨ ᱟᱢᱟᱜ ᱡᱚᱢ ᱠᱩᱞᱟᱹᱜ ᱛᱟᱢᱟ᱾ ᱟᱨ ᱚᱱᱟ ᱚᱠᱟᱴᱟᱜ ᱮᱢ ᱟᱨᱡᱟᱣᱟ, ᱚᱱᱟᱨᱮ ᱤᱥᱥᱚᱨᱟᱜ ᱫᱟᱭᱟ ᱛᱟᱦᱮᱱᱟ᱾ ᱟᱢ ᱠᱟᱹᱢᱤ ᱨᱮᱭᱟᱜ ᱫᱟᱲᱮᱭ ᱮᱢᱟᱢᱟ, ᱟᱢ ᱠᱟᱹᱢᱤᱢ ᱧᱟᱢᱟ ᱟᱨ ᱟᱢᱟᱜ ᱡᱤᱭᱚᱱ ᱨᱮ ᱵᱚᱫᱚᱞ ᱦᱤᱡᱩᱜᱼᱟ᱾ ᱨᱩᱣᱟᱹ ᱦᱟᱹᱥᱩ ᱠᱷᱚᱡ ᱵᱟᱧᱪᱟᱣᱮ ᱫᱚᱦᱚ ᱢᱮᱭᱟ᱾ ᱪᱮᱫᱟᱜ ᱛᱮ ᱥᱤᱧ ᱧᱤᱫᱟᱹ ᱤᱥᱥᱚᱨᱟᱜ ᱠᱟᱛᱷᱟ ᱠᱚ ᱟᱢ ᱫᱚᱢ ᱫᱤᱥᱟᱹᱣ ᱠᱟᱜᱼᱟ, ᱤᱥᱥᱚᱨᱟᱜ ᱠᱟᱛᱷᱟ ᱠᱚ ᱟᱢ ᱫᱚᱢ ᱟᱸᱡᱚᱢ ᱫᱟ ᱟᱨ ᱚᱱᱟᱢ ᱫᱤᱥᱟᱹᱭᱫᱟ ᱟᱨ ᱚᱱᱟ ᱢᱚᱱ ᱚᱱᱛᱚᱨ ᱨᱮᱢ ᱫᱚᱦᱚ ᱠᱟᱜᱼᱟ᱾ ᱚᱱᱠᱟ ᱞᱮᱠᱟᱛᱮᱢ ᱵᱤᱥᱣᱟᱹᱥᱚᱜ ᱠᱟᱱᱟ, ᱚᱱᱠᱟ ᱞᱮᱠᱟᱛᱮ ᱩᱱᱤ ᱴᱷᱮᱡ ᱠᱚᱭ ᱡᱚᱝ ᱞᱮᱠᱟ ᱥᱮᱫ ᱞᱮᱠᱟᱛᱮᱢ ᱡᱚᱲᱟᱜ ᱠᱟᱱᱟ ᱟᱨ ᱟᱢ ᱫᱚ ᱜᱚᱲᱚ ᱟᱨᱮ ᱵᱷᱚᱨ ᱢᱟ᱾ ᱩᱱᱤᱭᱟᱜ ᱫᱟᱭᱟ ᱟᱢ ᱴᱷᱮᱡ ᱛᱟᱦᱮᱱᱟ, ᱟᱢ ᱛᱩᱞᱩᱡ ᱛᱟᱦᱮᱱᱟ, ᱟᱢᱮ ᱵᱷᱚᱨ ᱢᱟ, ᱟᱹᱭᱩᱨ ᱟᱨᱮ ᱥᱩᱛᱩᱜ ᱢᱮᱭᱟ᱾ ᱚᱱᱟ ᱤᱭᱟᱹᱛᱮ ᱛᱤᱦᱤᱧ ᱠᱷᱚᱡ ᱡᱩᱫᱤ ᱟᱢᱟᱜ ᱢᱚᱱᱮᱨᱮ ᱡᱟᱦᱟᱱᱟᱜ ᱫᱤᱜᱽᱫᱷᱟᱹ ᱢᱮᱱᱟᱜ ᱠᱷᱟᱡ, ᱡᱮ ᱚᱠᱚᱭ ᱵᱟᱲᱟᱭ ᱪᱚ ᱤᱥᱥᱚᱨ ᱫᱚᱭ ᱛᱟᱦᱮᱱ ᱠᱟᱱᱟ ᱥᱮ ᱵᱟᱝ, ᱚᱱᱟ ᱤᱭᱟᱹ ᱛᱮᱞᱮ ᱨᱩᱣᱟᱹᱜ ᱠᱟᱱᱟ, ᱚᱠᱚᱭ ᱵᱟᱲᱟᱭ ᱪᱚ ᱤᱥᱥᱚᱨ ᱫᱚ ᱟᱞᱮᱭᱟᱜ ᱜᱷᱟᱨᱚᱸᱡᱽ ᱨᱮᱫᱚᱭ ᱛᱟᱦᱮᱱ ᱠᱟᱱᱟ ᱥᱮ ᱵᱟᱝ, ᱚᱠᱚᱭ ᱵᱟᱲᱟᱭ ᱫᱚ ᱤᱥᱥᱚᱨ ᱫᱚ ᱤᱧᱟᱹᱜ ᱯᱟᱲᱦᱟᱜ ᱡᱤᱭᱚᱱ ᱨᱮᱭ ᱛᱟᱦᱮᱱ ᱠᱟᱱᱟ ᱥᱮ ᱵᱟᱝ, ᱚᱠᱚᱭ ᱵᱟᱲᱟᱭ ᱤᱥᱥᱚᱨ ᱫᱚ ᱤᱧᱟᱹᱜ ᱵᱟᱯᱞᱟ ᱡᱤᱭᱚᱱ ᱨᱮ ᱛᱟᱦᱮᱱ ᱠᱟᱱᱟ ᱥᱮ ᱵᱟᱝ, ᱚᱠᱚᱭ ᱵᱟᱲᱟᱭ ᱤᱥᱥᱚᱨ ᱫᱚ ᱟᱹᱞᱤᱧ ᱡᱩᱨᱤᱯᱟᱹᱨᱤ ᱡᱤᱭᱚᱱ ᱨᱮᱭ ᱛᱟᱦᱮᱱ ᱠᱟᱱᱟ ᱥᱮ ᱵᱟᱝ, ᱚᱠᱚᱭ ᱵᱟᱲᱟᱭ ᱤᱥᱥᱚᱨ ᱫᱚ ᱤᱧᱨᱮᱱ ᱜᱤᱫᱽᱨᱟᱹ ᱠᱚ ᱛᱩᱞᱩᱡ ᱮ ᱛᱟᱦᱮᱱ ᱠᱟᱱᱟ ᱥᱮ ᱵᱟᱝ᱾ ᱱᱚᱝᱠᱟ ᱢᱤᱫᱴᱮᱱ ᱟᱹᱰᱤ ᱢᱟᱨᱟᱝ ᱠᱚᱱᱯᱷᱤᱭᱩᱡᱽ ᱨᱮ ᱢᱮᱱᱟᱢᱟ, ᱟᱹᱰᱤ ᱦᱩᱫᱤᱥ ᱨᱮ ᱢᱮᱱᱟᱢᱟ, ᱟᱹᱰᱤ ᱢᱟᱨᱟᱝ ᱠᱩᱠᱞᱤ ᱟᱢᱟᱜ ᱡᱤᱭᱚᱱ ᱨᱮ ᱢᱮᱱᱟᱜᱼᱟ᱾ ᱚᱱᱟ ᱤᱭᱟᱹᱛᱮ ᱛᱮᱦᱮᱧ ᱱᱚᱣᱟ ᱵᱷᱤᱰᱤᱭᱳ ᱧᱮᱞ ᱠᱟᱛᱮ ᱟᱢ ᱯᱩᱥᱴᱟᱹᱣ ᱛᱮᱢ ᱵᱟᱰᱟᱭ ᱫᱟᱲᱮᱭᱟᱜ ᱠᱟᱱᱟ, ᱥᱮ ᱟᱢᱮᱢ ᱞᱟᱹᱭ ᱦᱚᱪᱚᱜ ᱠᱟᱱᱟ ᱢᱤᱫᱴᱤᱡ ᱯᱚᱱᱛᱷᱟ ᱞᱮᱠᱟ ᱥᱮᱫ ᱞᱮᱠᱟ ᱫᱷᱟᱨᱟᱛᱮ ᱤᱥᱚᱨᱟᱜ ᱯᱟᱥᱮᱡ ᱯᱚᱱᱛᱷᱟ ᱠᱟᱱ, ᱚᱱᱟ ᱤᱭᱟᱹᱛᱮ ᱛᱮᱦᱮᱧ ᱱᱚᱣᱟᱢ ᱧᱮᱞᱮᱫ ᱠᱟᱱᱛᱮ ᱱᱚᱣᱟ ᱟᱢᱮᱢ ᱞᱟᱹᱭ ᱦᱚᱪᱚᱜ ᱠᱟᱱᱟ, ᱟᱢᱮᱢ ᱵᱟᱰᱟᱭᱫᱟ ᱛᱮᱦᱮᱧ᱾ ᱮᱱᱛᱮᱫ ᱱᱚᱣᱟ ᱡᱮᱥᱟᱭᱟ ᱱᱟᱵᱤ ᱯᱩᱛᱷᱤ 43 ᱦᱟᱹᱴᱤᱧ ᱱᱚᱣᱟ 5 ᱠᱟᱹᱞᱤ ᱨᱮ ᱟᱢᱮ ᱢᱮᱛᱟᱣᱟᱢ ᱠᱟᱱᱟ, ᱢᱮᱱᱫᱟ, "ᱟᱞᱚᱢ ᱵᱚᱛᱚᱨᱚᱜᱼᱟ, ᱤᱧ ᱟᱢ ᱛᱩᱞᱩᱡ ᱢᱤᱱᱟᱹᱧᱟ᱾ ᱟᱢᱟᱜ ᱜᱷᱟᱨᱚᱸᱡᱽ ᱨᱮ ᱢᱮᱱᱟᱭᱟ, ᱟᱢᱟᱜ ᱠᱟᱹᱢᱤ ᱡᱤᱭᱚᱱ ᱨᱮ ᱢᱮᱱᱟᱭᱟ, ᱟᱢᱨᱮᱱ ᱜᱤᱫᱽᱨᱟᱹ ᱠᱚ ᱛᱩᱞᱩᱡ ᱢᱮᱱᱟᱭᱟ, ᱟᱵᱮᱱ ᱡᱩᱨᱤᱯᱟᱹᱨᱤ ᱡᱤᱭᱚᱱ ᱨᱮ ᱢᱮᱱᱟᱭᱟ, ᱟᱢᱟᱜ ᱱᱚᱠᱨᱤ ᱡᱤᱭᱚᱱ ᱨᱮ ᱢᱮᱱᱟᱭᱟ, ᱟᱯᱮ ᱜᱷᱟᱨᱚᱸᱡᱽ ᱨᱮ ᱛᱤᱱᱟᱹᱜ ᱦᱚᱲ ᱢᱮᱱᱟᱜ ᱯᱮᱭᱟ ᱡᱚᱛᱚ ᱠᱚ ᱛᱩᱞᱩᱡ ᱢᱮᱱᱟᱭᱟ᱾" ᱛᱮᱦᱮᱧ ᱵᱤᱥᱣᱟᱹᱥᱚᱜ ᱢᱮ, ᱛᱮᱦᱮᱧ ᱯᱟᱹᱛᱭᱟᱹᱣ ᱠᱚᱜ ᱢᱮ ᱟᱢᱟᱜ ᱡᱤᱭᱚᱱ ᱨᱮ᱾ ᱱᱚᱣᱟ ᱯᱟᱹᱛᱭᱟᱹᱣ ᱟᱞᱚᱢ ᱠᱚᱢ ᱛᱟᱢᱟ, ᱱᱚᱣᱟ ᱵᱤᱥᱣᱟᱹᱥ ᱟᱞᱚᱢ ᱠᱚᱢ ᱦᱚᱪᱚ ᱛᱟᱢᱟ᱾ ᱱᱚᱣᱟ ᱨᱮᱭᱟᱜ ᱥᱠᱳᱨ ᱫᱚ ᱰᱷᱮᱨ ᱤᱫᱤ, ᱱᱚᱣᱟ ᱨᱮᱭᱟᱜ ᱜᱨᱟᱯᱷ ᱫᱚ ᱰᱷᱮᱨ ᱤᱫᱤ, ᱪᱮᱛᱟᱱ ᱥᱮᱫ ᱨᱟᱠᱟᱵ ᱤᱫᱤ, ᱚᱱᱠᱟ ᱵᱤᱥᱣᱟᱹᱥᱚᱜ ᱢᱮ᱾ ᱩᱱᱤᱭᱟᱜ ᱫᱟᱭᱟ, ᱩᱱᱤᱭᱟᱜ ᱫᱩᱞᱟᱹᱲ, ᱩᱱᱤᱭᱟᱜ ᱢᱮᱫ ᱠᱤᱱ ᱫᱚ ᱡᱟᱣ ᱜᱷᱟᱹᱲᱤᱡ ᱟᱢᱜᱮᱭ ᱧᱮᱞᱮᱫ ᱢᱮ ᱠᱟᱱᱟ, ᱟᱢ ᱪᱮᱫ ᱮᱢ ᱪᱤᱠᱟᱭᱮᱫᱟ᱾ ᱚᱱᱟ ᱤᱭᱟᱹᱛᱮ ᱵᱟᱹᱲᱤᱡ ᱠᱟᱹᱢᱤ ᱠᱚᱛᱮ ᱟᱢ ᱟᱞᱚᱢ ᱢᱚᱱᱮᱢ ᱵᱟᱹᱲᱤᱡ ᱛᱟᱢᱟ, ᱟᱞᱚᱢ ᱢᱟᱹᱭᱞᱟᱹᱭ ᱛᱟᱢᱟ᱾ ᱮᱱᱛᱮᱫ ᱤᱥᱥᱚᱨ ᱫᱚᱭ ᱢᱮᱱ ᱠᱟᱜ ᱢᱮᱭᱟ, ᱤᱥᱥᱚᱨ ᱫᱚ ᱟᱵᱚ ᱠᱚᱭ ᱢᱮᱱ ᱠᱟᱣᱟᱫ ᱵᱚᱱᱟ, ᱟᱢ ᱟᱞᱚᱢ ᱵᱚᱛᱚᱨᱚᱜᱼᱟ, ᱟᱢ ᱛᱩᱞᱩᱡ ᱢᱤᱱᱟᱹᱧᱟ᱾ ᱚᱠᱟ ᱦᱤᱞᱳᱜ ᱵᱟᱹᱲᱤᱡ ᱮᱢ ᱠᱟᱹᱢᱤᱭᱟ, ᱩᱱᱤ ᱦᱟᱣᱟ ᱫᱚ ᱚᱠᱟ ᱦᱤᱞᱳᱜ ᱚᱱᱟ ᱢᱟᱱᱟ ᱡᱚ ᱫᱟᱨᱮ ᱨᱮᱭᱟᱜ ᱡᱚᱭ ᱡᱚᱢ ᱠᱮᱫᱟ, ᱮᱱᱦᱤᱞᱳᱜ ᱠᱷᱚᱡ ᱵᱚᱛᱚᱨ ᱮᱱᱟ᱾ ᱪᱮᱫ ᱮ ᱵᱚᱛᱚᱨ ᱮᱱᱟ? ᱟᱹᱞᱤᱧ ᱫᱚᱞᱤᱧ ᱩᱞᱩᱝ ᱜᱮᱭᱟ, ᱠᱟᱹᱭ ᱠᱟᱹᱜ ᱟᱹᱧ, ᱤᱥᱥᱚᱨ ᱚᱠᱟᱭ ᱢᱟᱱᱟ ᱞᱮᱫ ᱞᱤᱧᱟᱹ, ᱡᱚᱢ ᱞᱟᱹᱜᱤᱫ ᱮ ᱢᱟᱱᱟ ᱞᱮᱫ ᱞᱤᱧᱟᱹ, ᱚᱱᱟᱧ ᱡᱚᱢ ᱠᱟᱜᱼᱟ, ᱦᱩᱠᱩᱢᱤᱧ ᱵᱮᱵᱟᱛᱟᱣ ᱠᱟᱜᱼᱟ᱾ ᱚᱱᱟ ᱤᱭᱟᱹᱛᱮ ᱛᱮᱦᱮᱧ ᱫᱚ ᱩᱱᱤ ᱵᱚᱛᱚᱨᱚᱜ ᱠᱟᱱ ᱛᱟᱦᱮᱸᱫ ᱮᱱᱦᱤᱞᱳᱜ᱾ ᱚᱠᱟ ᱦᱤᱞᱳᱜ ᱟᱢ ᱦᱚᱸ ᱚᱱᱟ ᱵᱟᱹᱲᱤᱡ ᱠᱟᱹᱢᱤ ᱨᱮᱢ ᱯᱟᱲᱟᱜᱼᱟ, ᱛᱚᱵᱮ ᱤᱥᱥᱚᱨ ᱚᱠᱟ ᱟᱢ ᱛᱩᱞᱩᱡ ᱮ ᱠᱟᱛᱷᱟᱣ ᱠᱟᱜ, ᱟᱞᱚᱢ ᱵᱚᱛᱚᱨᱚᱜᱼᱟ, ᱮᱱᱦᱤᱞᱳᱜ ᱫᱚᱢ ᱵᱚᱛᱚᱨᱚᱜᱼᱟ᱾ ᱟᱨ ᱟᱢ ᱫᱚ, ᱟᱢ ᱛᱩᱞᱩᱡ ᱫᱚ ᱤᱥᱥᱚᱨ ᱵᱟᱭ ᱛᱟᱦᱮᱱᱟ, ᱥᱟᱺᱜᱤᱧᱚᱜᱼᱟᱭ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱤᱥᱥᱚᱨᱟᱜ ᱠᱟᱛᱷᱟ ᱦᱚᱛᱮ ᱛᱮ ᱟᱢᱮᱢ ᱞᱟᱹᱭ ᱦᱚᱪᱚᱜ ᱠᱟᱱᱟ, ᱱᱚᱣᱟ ᱵᱷᱤᱰᱤᱭᱳ ᱦᱚᱛᱮ ᱛᱮ ᱟᱢᱮᱢ ᱞᱟᱹᱭ ᱦᱚᱪᱚᱜ ᱠᱟᱱᱟ, ᱟᱢᱟᱜ ᱡᱤᱭᱚᱱ ᱨᱮ ᱢᱤᱫᱴᱮᱡ ᱢᱚᱡᱽ ᱟᱹᱛ ᱟᱨ ᱚᱠᱛᱮ ᱠᱟᱱᱟ, ᱟᱹᱰᱤ ᱢᱚᱡᱽ ᱥᱩᱭᱳᱜᱽ ᱥᱚᱢᱚᱭ ᱠᱟᱱᱟ, ᱢᱚᱡᱽ ᱫᱟᱢᱟᱱᱟᱜ ᱥᱚᱢᱚᱭ ᱠᱟᱱᱟ᱾ ᱛᱮᱦᱮᱧ ᱟᱢ ᱫᱚ ᱱᱚᱣᱟ ᱠᱟᱛᱷᱟᱢ ᱧᱟᱢ ᱮᱫᱟ᱾ ᱤᱥᱥᱚᱨᱟᱜ ᱠᱟᱛᱷᱟ ᱫᱚ ᱚᱱᱮ ᱞᱟᱹᱭᱟᱹᱜᱚᱜ ᱠᱟᱱ, ᱛᱮᱦᱮᱧ ᱫᱚ ᱟᱹᱰᱤ ᱟᱞᱜᱟ ᱛᱮ ᱧᱟᱢᱚᱜ ᱠᱟᱱᱟ, ᱢᱮᱱᱠᱷᱟᱱ ᱢᱤᱫᱴᱮᱡ ᱟᱹᱛ ᱟᱨ ᱚᱠᱛᱮ ᱦᱤᱡᱩᱜᱼᱟ, ᱮᱱᱦᱤᱞᱳᱜ ᱫᱚ ᱟᱢ ᱵᱟᱢ ᱧᱟᱢ ᱫᱟᱲᱮᱭᱟᱜᱼᱟ᱾ ᱚᱱᱟ ᱤᱭᱟᱹᱛᱮ ᱢᱟ ᱵᱤᱥᱣᱟᱹᱥ ᱠᱚᱜ ᱢᱮ, ᱡᱟᱢᱟᱲᱚᱜ ᱢᱮ ᱟᱨ ᱛᱮᱦᱮᱧ ᱠᱷᱚᱱ ᱞᱟᱦᱟᱜ ᱨᱮᱭᱟᱜ ᱠᱩᱨᱩᱢᱩᱴᱩᱭ ᱢᱮ᱾ ᱟᱯᱮ ᱜᱷᱟᱨᱚᱸᱡᱽ ᱥᱩᱫᱷᱟᱹᱨ ᱨᱮᱱ ᱡᱚᱛᱚ ᱦᱚᱲ ᱠᱚᱭ ᱡᱚᱝ ᱯᱮ᱾ ᱟᱢᱨᱮᱱ ᱜᱤᱫᱽᱨᱟᱹ ᱡᱟᱦᱟᱸ ᱨᱮᱜᱮ ᱠᱚ ᱛᱟᱦᱮᱱ ᱠᱟᱱ, ᱠᱚᱭ ᱡᱚᱝ ᱞᱟᱹᱜᱤᱫ ᱟᱢ ᱞᱟᱹᱭ ᱟᱠᱚ ᱢᱮ᱾ ᱟᱵᱮᱱ ᱡᱩᱨᱤᱯᱟᱹᱨᱤ ᱫᱩᱲᱩᱵ ᱠᱟᱛᱮ ᱠᱚᱭ ᱡᱚᱝ ᱢᱮ᱾ ᱟᱢ ᱢᱚᱛᱚᱢ ᱛᱟᱦᱮᱱ ᱠᱟᱱᱟ, ᱮᱱᱨᱮᱦᱚᱸ ᱤᱥᱥᱚᱨ ᱴᱷᱮᱡ ᱢᱟ ᱠᱚᱭ ᱡᱚᱝ ᱢᱮ᱾ ᱮᱱᱛᱮ ᱤᱥᱥᱚᱨ ᱟᱢᱮ ᱢᱮᱱ ᱠᱟᱜ ᱢᱮᱭᱟ, ᱟᱞᱚᱢ ᱵᱚᱛᱚᱨᱚᱜᱼᱟ, ᱟᱢ ᱛᱩᱞᱩᱡ ᱢᱤᱱᱟᱹᱧᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱫᱚ ᱢᱤᱫᱴᱮᱡ ᱠᱚᱭ ᱡᱚᱝ ᱴᱤᱢ ᱠᱟᱱᱟ᱾ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱫᱩᱞᱟᱹᱲᱤᱭᱟᱹ ᱟᱨ ᱵᱚᱭᱦᱟ ᱟᱨ ᱢᱤᱥᱨᱟ, ᱢᱟ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱮᱱᱛᱮᱫ ᱵᱷᱤᱰᱤᱭᱳ ᱠᱚ ᱡᱟᱣᱜᱮ ᱟᱢᱮᱢ ᱧᱟᱢᱟ ᱟᱨᱮᱢ ᱵᱩᱡᱽ ᱫᱟᱲᱮᱭᱟᱜᱼᱟ ᱤᱥᱚᱨᱟᱜ ᱠᱟᱛᱷᱟ᱾ ᱢᱟ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾